ᱛᱟᱦᱮᱸᱫ, ᱫᱟᱠᱟ ᱦᱚᱸ ᱵᱟᱞᱮ ᱧᱟᱢᱮᱫ ᱛᱟᱦᱮᱸᱫᱼᱟ, ᱠᱤᱪᱨᱤᱡ ᱦᱚᱸ ᱵᱟᱞᱮ ᱧᱟᱢᱮᱫ ᱛᱟᱦᱮᱸᱫᱼᱟ, ᱠᱤᱛᱟᱹᱵ ᱦᱚᱸ ᱵᱟᱞᱮ ᱧᱟᱢᱮᱫ ᱛᱟᱦᱮᱸᱫᱼᱟ, ᱮᱱ ᱨᱮᱦᱚᱸ ᱟᱞᱮ ᱞᱮ ᱯᱟᱲᱦᱟᱣ ᱠᱮᱫᱟ᱾ ᱟᱫᱚ ᱱᱤᱛ ᱡᱮ ᱡᱚᱛᱚ ᱥᱚᱨᱠᱟᱨᱮ ᱮᱢᱚᱜ ᱠᱟᱱᱟ, ᱟᱫᱚ ᱱᱤᱛ ᱦᱮᱰᱢᱟᱥᱴᱟᱨ ᱫᱚ ᱵᱚᱞᱮ ᱟᱭᱟᱜ ᱜᱷᱟᱨᱚᱸᱡᱽ ᱨᱮᱭᱟᱜ ᱥᱚᱢᱯᱚᱛᱤ ᱛᱮᱫᱚ ᱚᱦᱚᱭ ᱯᱟᱲᱦᱟᱣ ᱞᱮᱠᱚᱣᱟ ᱜᱤᱫᱽᱨᱟᱹ ᱫᱚ᱾ ᱨᱟᱢᱯᱩᱨ LP school ᱨᱮᱱ SMC ᱨᱮᱱ ᱯᱨᱮᱥᱤᱰᱮᱱᱴ ᱠᱟᱱᱟᱹᱧ᱾ ᱚᱠᱟᱴᱟᱜ ᱛᱮᱦᱮᱧ ᱞᱮ ᱜᱟᱯᱟᱞᱢᱟᱨᱟᱣ ᱠᱮᱫ, ᱚᱱᱟ ᱵᱟᱵᱚᱛ ᱨᱮ ᱛᱮᱦᱮᱧ ᱚᱠᱟᱴᱟᱜ ᱫᱚ ᱨᱤᱯᱞᱟᱭ ᱞᱮ ᱮᱢᱮᱫ ᱠᱟᱱ, ᱚᱱᱟ ᱵᱟᱵᱚᱛ ᱨᱮ ᱤᱧ ᱫᱚ ᱱᱤᱭᱟᱹ ᱦᱚᱸᱧ ᱢᱮᱱᱮᱫ ᱠᱟᱱᱟ, ᱱᱤᱭᱟᱹ ᱚᱠᱛᱮ ᱨᱮ ᱟᱨᱦᱚᱸ ᱛᱮᱦᱮᱧ ᱟᱞᱮ ᱥᱠᱩᱞ ᱨᱮᱫᱚ ᱠᱷᱤᱪᱲᱤ ᱫᱟᱠᱟ, ᱠᱤᱪᱨᱤᱡ ᱵᱟᱵᱚᱛ ᱨᱮ ᱩᱱ ᱢᱟᱨᱟᱝ ᱨᱤᱯᱳᱨᱴ ᱦᱩᱭᱱᱟ᱾ ᱛᱮᱦᱮᱧ ᱱᱚᱣᱟ ᱯᱚᱨᱤᱠᱠᱷᱟ ᱛᱟᱞᱟᱨᱮ ᱵᱟᱵᱚᱱ ᱜᱟᱶ ᱨᱮᱫᱚ ᱚᱯᱮᱨᱟ ᱪᱟᱞᱟᱜ ᱠᱟᱱᱟ᱾ ᱛᱚ ᱱᱚᱸᱰᱮᱱᱟᱜ ᱵᱟᱵᱚᱛ ᱨᱮᱫᱚ ᱡᱟᱦᱟᱱ ᱟᱥᱩ ᱴᱷᱟᱹᱥᱩ ᱜᱮ ᱵᱟᱭ ᱛᱩᱫ ᱞᱮᱱᱟ᱾ ᱛᱚ ᱤᱧ ᱫᱚ ᱱᱚᱣᱟᱧ ᱱᱮᱦᱚᱨᱚᱜ ᱠᱟᱱᱟ, ᱡᱮᱢᱚᱱ ᱡᱚᱛᱚ ᱱᱟᱠᱷᱟ ᱜᱮ ᱟᱥᱩ ᱫᱚᱭ ᱛᱚᱫᱚᱱᱛᱚ, ᱠᱷᱟᱹᱞᱤ ᱢᱤᱫ ᱱᱟᱠᱷᱟ ᱠᱷᱤᱪᱲᱤ ᱫᱟᱠᱟ ᱟᱨ ᱠᱤᱪᱨᱤᱡ ᱵᱟᱵᱚᱛ ᱨᱮᱜᱮ ᱤᱱᱟᱹᱜ ᱢᱟᱛᱷᱟᱭ ᱢᱟᱨᱟᱣ ᱠᱷᱟᱡ ᱫᱚ ᱴᱷᱤᱠ ᱵᱟᱝ ᱦᱩᱭᱩᱜᱼᱟ᱾ ᱥᱤᱠᱠᱷᱟ ᱱᱟᱠᱷᱟ ᱫᱚ ᱦᱩᱭᱩᱜ ᱡᱟᱹᱨᱩᱲᱟ᱾ ᱚᱱᱟ ᱞᱮᱠᱟᱛᱮ ᱤᱧ ᱫᱚᱧ ᱢᱮᱱᱮᱫ ᱠᱟᱱᱟ, ᱡᱮᱢᱚᱱ ᱛᱟᱭᱚᱢ ᱫᱟᱨᱟᱢ ᱟᱞᱮᱭᱟᱜ ᱥᱠᱩᱞ ᱨᱮ ᱡᱮᱢᱚᱱ ᱟᱞᱮ ᱵᱮᱜᱚᱨ ᱛᱮ, SMC ᱵᱮᱜᱚᱨ ᱛᱮ, ᱴᱚᱞᱟ ᱵᱮᱜᱚᱨ ᱛᱮ ᱟᱥᱩ ᱵᱟᱭ ᱵᱚᱞᱚ ᱫᱟᱲᱮᱭᱟᱜᱼᱟ᱾ ᱱᱚᱣᱟ ᱜᱤᱧ ᱪᱟᱹᱭᱟ᱾ ᱟᱨ ᱱᱤᱭᱟᱹ ᱮᱠᱡᱟᱢ ᱛᱟᱞᱟᱨᱮ ᱩᱱᱠᱩ ᱠᱚ ᱟᱹᱜᱩ ᱠᱮᱫᱟ, 2 ᱫᱤᱱ ᱦᱩᱭ ᱯᱟᱨᱚᱢ ᱮᱱᱟ᱾ ᱚᱱᱟ ᱪᱮᱛᱟᱱ ᱛᱤᱱᱟᱹᱜ ᱜᱟᱱ ᱟᱹᱫᱤᱵᱟᱹᱥᱤᱭᱟᱜ ᱞᱚᱠᱥᱟᱱ ᱞᱮᱠᱟ, ᱥᱟᱱᱛᱟᱲᱟᱜ ᱛᱤᱱᱟᱹᱜ ᱞᱚᱠᱥᱟᱱ ᱞᱮᱠᱟᱢ ᱧᱮᱞ ᱠᱮᱫᱟ ᱥᱮ ᱪᱮᱫ ᱞᱮᱠᱟ? ᱤᱧ ᱫᱚ ᱚᱱᱟ ᱞᱚᱠᱥᱟᱱ ᱜᱤᱧ ᱢᱮᱛᱟᱣᱟᱫᱟ, ᱡᱮᱦᱮᱛᱩ ᱟᱹᱰᱤ ᱩᱛᱟᱹᱨ ᱥᱴᱩᱰᱮᱱᱴ ᱯᱚᱨᱤᱠᱠᱷᱟ ᱛᱟᱞᱟᱨᱮ ᱚᱱᱟ ᱡᱤᱱᱤᱥ ᱚᱸᱰᱮ ᱚᱱᱠᱟ ᱦᱩᱭᱱᱟ᱾ ᱟᱨ ᱚᱱᱟ ᱞᱮᱠᱟᱛᱮ ᱤᱧ ᱫᱚ ᱚᱱᱟ ᱫᱚ ᱤᱧ ᱞᱮᱠᱟᱛᱮ ᱞᱚᱠᱥᱟᱱ ᱜᱤᱧ ᱢᱮᱛᱟᱣᱟᱫᱟ᱾ ᱮᱱᱛᱮᱫ ᱪᱮᱫᱟᱜ ᱛᱮᱦᱮᱧ ᱟᱵᱚᱨᱮᱱ ᱜᱤᱫᱽᱨᱟᱹ ᱠᱚ ᱚᱸᱰᱮ ᱠᱚ ᱠᱷᱚᱛᱤᱭᱮᱱᱟ, ᱜᱚᱴᱟ ᱧᱤᱫᱟᱹ ᱠᱚ ᱵᱮᱸᱜᱮᱫ ᱟᱸᱜᱟ ᱠᱮᱫᱟ, ᱚᱱᱠᱟᱛᱮ ᱟᱠᱚᱣᱟᱜ ᱚᱞᱚᱜ ᱯᱟᱲᱦᱟᱜ ᱨᱮ ᱦᱩᱭ ᱫᱟᱲᱮᱭᱟᱜᱼᱟ, ᱩᱱᱠᱩ ᱯᱚᱨᱤᱠᱠᱷᱟ ᱮᱢᱚᱜ ᱨᱮ ᱛᱟᱨ ᱟᱱᱛᱟᱨ ᱦᱩᱭᱱᱟ᱾ ᱚᱱᱟ ᱞᱮᱠᱟᱛᱮ 100% ᱥᱟᱱᱛᱟᱲᱟᱜ ᱠᱷᱚᱛᱤ ᱦᱩᱭᱱᱟ ᱢᱮᱱ ᱠᱟᱛᱮ ᱤᱧ ᱫᱚᱧ ᱢᱮᱛᱟᱣᱫᱟ᱾ ᱤᱧᱟᱹᱜ ᱧᱩᱛᱩᱢ ᱫᱚ ᱟᱢᱱᱟ ᱦᱮᱢᱵᱨᱚᱢ ᱟᱨ ᱟᱹᱛᱩ ᱧᱩᱛᱩᱢ ᱡᱚᱭᱞᱟᱜᱟ ᱠᱟᱱᱫᱟᱵᱤᱞ᱾ ᱚᱠᱟᱴᱟᱜ ᱥᱠᱩᱞ ᱟᱱᱰᱟᱨ ᱨᱮ? ᱥᱠᱩᱞ ᱫᱚ ᱵᱚᱨᱛᱚᱢᱟᱱ ᱱᱚᱰᱮ ᱦᱤᱱᱫᱤ ᱥᱠᱩᱞ ᱤᱭᱟᱹ ᱨᱮᱱ ᱤᱭᱟᱹ ᱠᱟᱱᱟ᱾ ᱚᱸᱰᱮ ᱜᱤᱫᱽᱨᱟᱹ ᱢᱟᱱᱮ ᱦᱤᱡᱩᱜ ᱠᱟᱱᱟ ᱱᱚᱰᱮ᱾ ᱟᱨ ᱚᱱᱟ ᱞᱮᱠᱟᱨᱮ ᱚᱠᱟᱴᱟᱜ ᱱᱤᱛᱚᱜ ᱤᱭᱟᱹ ᱨᱮᱱ ᱟᱥᱩ ᱨᱮᱱ ᱚᱠᱟᱴᱟᱜ ᱠᱚ ᱠᱚᱢᱯᱞᱮᱱ ᱠᱟᱜ ᱡᱮ ᱠᱷᱤᱪᱲᱤ ᱵᱟᱠᱚ ᱧᱟᱢ ᱮᱫᱟ ᱥᱮ ᱢᱤᱫᱴᱮᱡ ᱥᱠᱩᱞ ᱤᱭᱩᱱᱤᱯᱷᱚᱨᱢ ᱵᱟᱠᱚ ᱧᱟᱢ ᱮᱫᱟ, ᱚᱱᱟ ᱞᱟᱹᱜᱤᱫ ᱛᱮ᱾ ᱟᱫᱚ ᱚᱱᱟ ᱞᱟᱹᱜᱤᱫ ᱛᱮ ᱢᱤᱫ ᱵᱟᱨ ᱦᱤᱥᱟᱹᱵ ᱞᱮᱠᱟ ᱫᱚ ᱩᱱᱠᱩ ᱦᱚᱸ ᱢᱤᱫᱴᱮᱡ ᱡᱮᱞᱮᱠᱟ ᱥᱠᱩᱞ ᱨᱮ ᱟᱥᱤᱥᱴᱮᱱᱴ ᱵᱚᱰᱤ ᱚᱠᱚᱭ ᱠᱚ ᱢᱮᱱᱟᱜ ᱠᱚᱣᱟ, ᱥᱮᱠᱨᱮᱴᱟᱨᱤ, ᱯᱨᱮᱥᱤᱰᱮᱱᱴ, ᱩᱱᱠᱩ ᱢᱮᱱᱟᱜ ᱠᱚᱣᱟ᱾ ᱡᱮᱞᱮᱠᱟ ᱩᱱᱠᱩ ᱛᱩᱞᱩᱡ ᱢᱚᱡᱽ ᱜᱮ ᱥᱟᱯᱚ ᱞᱟᱦᱟ ᱠᱟᱛᱮ ᱡᱮ ᱚᱠᱟᱴᱟᱜ ᱫᱚᱠᱚ ᱧᱟᱢ ᱮᱫᱟ, ᱚᱠᱟᱴᱟᱜ ᱫᱚ ᱵᱟᱠᱚ ᱧᱟᱢ ᱮᱫᱟ, ᱚᱱᱟ ᱨᱮᱭᱟᱜ ᱡᱩᱫᱤ ᱢᱤᱫᱴᱮᱡ ᱟᱠᱚ ᱜᱟᱯᱟᱞᱢᱟᱨᱟᱣ ᱠᱟᱛᱮ ᱱᱚᱣᱟ ᱡᱤᱱᱤᱥ ᱠᱚ ᱠᱚᱢᱯᱞᱮᱱ ᱞᱮᱠᱷᱟᱡ ᱫᱚ ᱴᱷᱤᱠᱟᱜ ᱛᱟᱦᱮᱱᱟ᱾ ᱢᱮᱱᱠᱷᱟᱱ ᱟᱠᱚ ᱢᱟ ᱱᱚᱣᱟ ᱤᱭᱟᱹ ᱠᱟᱛᱮ ᱢᱟ ᱵᱟᱠᱚ ᱠᱚᱢᱯᱞᱮᱱ ᱮᱫᱟ᱾ ᱤᱧ ᱦᱚᱸ ᱵᱚᱨᱛᱚᱢᱟᱱ ᱱᱤᱭᱟᱹ ᱦᱤᱱᱫᱤ ᱥᱠᱩᱞ ᱨᱮᱱ ᱢᱤᱫᱴᱮᱡ ᱤᱭᱟᱹ ᱢᱮᱢᱵᱟᱨ ᱞᱮᱠᱟᱛᱮ ᱠᱚ ᱫᱚᱦᱚ ᱟᱠᱟᱫᱤᱧᱟ᱾ ᱢᱮᱱᱠᱷᱟᱱ ᱱᱤᱛ ᱫᱷᱟᱹᱵᱤᱡ ᱞᱮᱠᱟᱛᱮ ᱤᱧ ᱦᱚᱸ ᱚᱱᱟ ᱨᱮᱭᱟᱜ ᱢᱤᱫᱴᱮᱱ ᱠᱚᱢᱯᱞᱮᱱ ᱠᱚ ᱮᱢᱟᱫᱤᱧ ᱛᱟᱦᱮᱱᱟ ᱵᱟᱨ ᱯᱮ ᱦᱚᱲ, ᱱᱚᱝᱠᱟ ᱱᱚᱝᱠᱟ ᱠᱷᱤᱪᱲᱤ ᱵᱟᱠᱚ ᱮᱢᱟ ᱠᱚ ᱠᱟᱱᱟ ᱪᱮᱫᱟᱜ, ᱟᱨ ᱰᱨᱮᱥ ᱚᱠᱚᱭ ᱠᱚ ᱛᱟᱨᱟ ᱟᱱᱛᱟᱨᱚᱜ ᱠᱟᱱᱟ᱾ ᱟᱫᱚ ᱚᱱᱟ ᱞᱟᱹᱜᱤᱫ ᱛᱮ ᱤᱧ ᱦᱚᱸ ᱱᱚᱰᱮ ᱵᱟᱭᱫᱟᱧ ᱧᱟᱯᱟᱢ ᱞᱮᱫᱮᱭᱟ᱾ ᱧᱟᱯᱟᱢ ᱠᱟᱛᱮ ᱚᱱᱟ ᱠᱚ ᱠᱟᱛᱷᱟᱧ ᱢᱮᱛᱟᱫᱮᱭᱟ ᱡᱮ ᱠᱷᱤᱪᱲᱤ ᱵᱟᱭᱫᱟ ᱪᱤᱠᱟᱹᱛᱮ ᱵᱟᱠᱚ ᱧᱟᱢ ᱮᱫᱟ ᱟᱨ ᱰᱨᱮᱥ ᱠᱚ ᱚᱠᱚᱭ ᱠᱚᱠᱚ ᱛᱟᱨᱟ ᱟᱱᱛᱟᱨᱚᱜ ᱠᱟᱱᱟ᱾ ᱟᱫᱚ ᱩᱱᱤᱭ ᱢᱮᱱ ᱠᱮᱫᱟ, ᱴᱷᱤᱠ ᱠᱟᱛᱷᱟ ᱠᱟᱱ ᱜᱮᱭᱟ, ᱚᱠᱚᱭ ᱠᱚᱪᱚᱝ ᱥᱩᱨ ᱫᱤᱱ ᱧᱚᱜ ᱠᱚ ᱵᱷᱚᱨᱛᱤ ᱟᱠᱟᱫ ᱠᱚᱣᱟ, ᱮᱰᱢᱤᱥᱚᱱ ᱟᱠᱟᱫ ᱠᱚᱣᱟ, ᱩᱱᱠᱩ ᱫᱚ ᱦᱚᱭᱛᱳ ᱚᱠᱚᱭ ᱠᱚᱪᱚᱝ ᱵᱟᱠᱚ ᱟᱱᱴᱟᱣ ᱛᱟᱱᱮᱫ ᱠᱟᱱᱟ ᱯᱟᱥᱮᱡ᱾ ᱟᱨ ᱚᱠᱟᱴᱟᱜ ᱠᱷᱤᱪᱲᱤ ᱞᱮᱠᱟᱛᱮ ᱱᱤᱛᱚᱜ ᱵᱚᱨᱛᱚᱢᱟᱱ ᱥᱚᱨᱠᱟᱨ ᱚᱠᱟᱴᱟᱜ ᱤᱭᱟᱹ ᱞᱮᱫᱟ, ᱞᱚᱠᱰᱟᱣᱩᱱ ᱦᱩᱭ ᱞᱮᱱᱟ, ᱚᱱᱟ ᱞᱚᱠᱰᱟᱣᱩᱱ ᱤᱭᱟᱹ ᱞᱮᱠᱟᱛᱮ ᱢᱟ ᱛᱮᱠᱚ ᱤᱭᱟᱹᱣ ᱟᱠᱟᱫ ᱛᱟᱦᱮᱱᱟ, ᱛᱷᱩᱠᱩᱢ ᱟᱠᱟᱫ ᱛᱟᱦᱮᱱᱟ ᱠᱚ ᱵᱤᱞ ᱦᱚᱸ᱾ ᱟᱫᱚ ᱚᱱᱟ ᱞᱮᱠᱟᱛᱮ ᱚᱱᱟ ᱤᱭᱟᱹ ᱫᱚ ᱵᱟᱠᱚ ᱧᱟᱢ ᱟᱠᱟᱫ ᱛᱟᱦᱮᱱᱟ᱾ ᱟᱫᱚᱭ ᱢᱮᱱ ᱠᱮᱫᱟ, ᱤᱧ ᱚᱱᱟᱞᱮ ᱤᱭᱟᱹ ᱞᱮᱱᱠᱷᱟᱡ, ᱵᱮᱝᱠ ᱨᱮ ᱪᱮᱠ ᱵᱚᱞᱚ ᱤᱭᱟᱹ ᱞᱮᱱᱠᱷᱟᱡ, ᱮᱠᱟᱣᱩᱱᱴ ᱵᱚᱞᱚ ᱞᱮᱱᱠᱷᱟᱡ ᱛᱮ ᱱᱚᱣᱟ ᱠᱷᱤᱪᱲᱤ ᱫᱚᱞᱮ ᱟᱞᱮ ᱞᱮ ᱟᱨᱚᱢᱵᱚᱭᱟ ᱟᱨ ᱞᱮ ᱮᱢᱟ ᱠᱚ ᱜᱮᱭᱟ, ᱵᱟᱝ ᱮᱢᱚᱜ ᱨᱮᱦᱚᱸ᱾ ᱥᱚᱨᱠᱟᱨ ᱠᱷᱚᱱ ᱚᱠᱟᱴᱟᱜ ᱧᱟᱢᱚᱜ ᱠᱟᱱᱟ, ᱚᱱᱟ ᱱᱤᱥᱪᱚᱭ ᱩᱱᱠᱩ ᱜᱤᱫᱽᱨᱟᱹ ᱞᱟᱹᱜᱤᱫ ᱠᱟᱱ ᱜᱮᱭᱟ, ᱮᱢᱚᱜ ᱠᱟᱱ ᱜᱮᱭᱟ ᱠᱚ᱾ ᱟᱨ ᱵᱟᱫ ᱵᱟᱹᱠᱤ ᱫᱚ ᱡᱚᱛᱚ ᱜᱮ ᱴᱷᱤᱠ ᱜᱮᱭᱟ᱾ ᱤᱧ ᱫᱚ ᱩᱛᱛᱚᱨ ᱱᱟᱜᱚᱨᱵᱟᱲᱤ ᱠᱟᱢᱟᱨ ᱴᱚᱞᱟ ᱨᱮᱱ ᱢᱟᱹᱡᱷᱤ ᱦᱟᱲᱟᱢ ᱠᱟᱹᱱᱟᱹᱧ᱾ ᱱᱚᱣᱟ ᱫᱚᱠᱠᱷᱤᱱ ᱱᱟᱜᱚᱨᱵᱟᱲᱤ ᱥᱠᱩᱞ ᱨᱮᱱ ᱢᱮᱢᱵᱟᱨ ᱠᱟᱹᱱᱟᱹᱧ᱾ ᱛᱚᱵᱮ ᱱᱚᱣᱟ ᱦᱩᱭᱱᱟ, ᱱᱚᱜᱼᱚᱭ ᱟᱥᱩ ᱨᱮᱱ ᱠᱚᱲᱟ ᱠᱚ ᱦᱮᱡ ᱠᱟᱛᱮ ᱵᱚᱞᱮ ᱚᱸᱰᱮ ᱠᱚ ᱵᱷᱤᱡᱤᱴ ᱠᱮᱫᱟ, ᱢᱟᱱᱮ ᱠᱚ ᱠᱩᱞᱤ ᱠᱮᱫ ᱠᱚᱣᱟ᱾ ᱟᱫᱚ ᱱᱚᱣᱟ ᱠᱩᱞᱤ ᱨᱮ ᱫᱩᱨᱚᱵᱚᱥ ᱮᱠᱫᱚᱢ ᱟᱹᱰᱤ ᱥᱯᱚᱥᱴᱚ ᱛᱮᱠᱚ ᱞᱟᱹᱭᱟᱫ ᱠᱚᱣᱟ᱾ ᱞᱟᱹᱭ ᱠᱟᱛᱮ ᱨᱮᱦᱚᱸ ᱱᱩᱠᱩ ᱫᱚ ᱱᱚᱰᱮ ᱠᱷᱚᱡ ᱫᱚ ᱟᱹᱰᱤ ᱵᱤᱫᱟᱹ ᱡᱚᱦᱟᱨ ᱦᱟᱛᱟᱣ ᱠᱟᱛᱮ ᱠᱚ ᱪᱟᱞᱟᱣ ᱡᱚᱝ ᱮᱱᱟ᱾ ᱪᱟᱞᱟᱣ ᱠᱟᱛᱮ ᱦᱟᱱᱛᱮ ᱨᱮ ᱟᱨᱦᱚᱸ ᱪᱮᱫ ᱠᱚ ᱪᱤᱠᱟ ᱠᱮᱫᱟ, ᱵᱩᱡᱷᱟᱹᱣ ᱵᱟᱝ ᱧᱟᱢ ᱞᱮᱱᱟ᱾ ᱱᱚᱜᱼᱚᱭ ᱠᱚ ᱱᱩᱠᱩ ᱫᱚᱠᱚ ᱦᱟᱸᱰᱮ ᱢᱤᱰᱤᱭᱟ ᱨᱮᱠᱚ ᱨᱤᱯᱳᱨᱴ ᱠᱮᱫᱟ᱾ ᱟᱫᱚ ᱱᱚᱣᱟ ᱫᱚ ᱤᱧ ᱞᱮᱠᱟ ᱛᱮᱫᱚ ᱥᱟᱹᱨᱤᱜᱮ ᱟᱹᱰᱤ ᱟᱸᱴ ᱠᱚ ᱵᱷᱩᱞ ᱠᱮᱫᱟ᱾ ᱱᱚᱝᱠᱟ ᱫᱚ ᱦᱩᱭᱩᱜ ᱵᱟᱝ ᱡᱟᱹᱨᱩᱲᱟ᱾ ᱟᱞᱮ ᱠᱚ ᱱᱚᱣᱟ SMC ᱵᱚᱰᱤ ᱨᱮᱱ ᱢᱮᱱᱟᱜ ᱞᱮᱭᱟ, ᱟᱞᱮ ᱠᱚ ᱥᱟᱶᱛᱮ ᱛᱷᱚᱲᱟ ᱜᱟᱱ ᱥᱟᱞᱦᱟ ᱦᱟᱛᱟᱣ ᱨᱮᱭᱟᱜ ᱞᱮᱠ ᱛᱟᱦᱮᱸ ᱠᱟᱱ ᱜᱮᱭᱟ᱾ ᱟᱫᱚ ᱩᱠᱩᱨ ᱛᱮ ᱟᱞᱮ ᱥᱟᱶᱛᱮ ᱥᱟᱞᱦᱟ ᱵᱟᱠᱚ ᱦᱟᱛᱟᱣ ᱞᱮᱫᱟ᱾ ᱟᱨ ᱥᱟᱹᱨᱤᱜᱮ ᱤᱧ ᱨᱮᱱ ᱜᱚᱲᱚᱢ ᱜᱤᱫᱽᱨᱟᱹ ᱱᱚᱰᱮ ᱠᱚ ᱯᱟᱲᱦᱟᱜ ᱠᱟᱱᱟ᱾ ᱟᱫᱚ ᱤᱧ ᱫᱚᱧ ᱢᱮᱱᱫᱟ, ᱥᱮᱫᱟᱭ ᱟᱞᱮ ᱞᱮ ᱯᱟᱲᱦᱟᱜ ᱠᱟᱱ ᱛᱟᱦᱮᱸᱫ, ᱫᱟᱠᱟ ᱦᱚᱸ ᱵᱟᱞᱮ ᱧᱟᱢᱮᱫ ᱛᱟᱦᱮᱸᱫᱼᱟ, ᱠᱤᱪᱨᱤᱡ ᱦᱚᱸ ᱵᱟᱞᱮ ᱧᱟᱢᱮᱫ ᱛᱟᱦᱮᱸᱫᱼᱟ, ᱠᱤᱛᱟᱹᱵ ᱦᱚᱸ ᱵᱟᱞᱮ ᱧᱟᱢᱮᱫ ᱛᱟᱦᱮᱸᱫᱼᱟ, ᱮᱱ ᱨᱮᱦᱚᱸ ᱟᱞᱮ ᱞᱮ ᱯᱟᱲᱦᱟᱣ ᱠᱮᱫᱟ᱾ ᱟᱫᱚ ᱱᱤᱛ ᱡᱮ ᱡᱚᱛᱚ ᱥᱚᱨᱠᱟᱨᱮ ᱮᱢᱚᱜ ᱠᱟᱱᱟ, ᱟᱫᱚ ᱱᱤᱛ ᱦᱮᱰᱢᱟᱥᱴᱟᱨ ᱫᱚ ᱵᱚᱞᱮ ᱟᱭᱟᱜ ᱜᱷᱟᱨᱚᱸᱡᱽ ᱨᱮᱭᱟᱜ ᱥᱚᱢᱯᱚᱛᱤ ᱛᱮᱫᱚ ᱚᱦᱚᱭ ᱯᱟᱲᱦᱟᱣ ᱞᱮᱠᱚᱣᱟ ᱜᱤᱫᱽᱨᱟᱹ ᱫᱚ᱾ ᱛᱚᱵᱮ ᱱᱤᱛᱚᱜ ᱫᱚ ᱥᱚᱨᱠᱟᱨ ᱚᱠᱟᱴᱟᱜ ᱮ ᱠᱩᱞ ᱟᱠᱟᱫᱼᱟ ᱥᱮ ᱟᱹᱣᱨᱤ ᱠᱩᱞᱟ, ᱚᱱᱟ ᱦᱤᱡᱩᱜᱼᱟ ᱛᱚᱵᱮ ᱥᱮ ᱩᱱᱤ ᱫᱚ ᱦᱟᱹᱴᱤᱧ ᱫᱟᱲᱮᱭᱟᱜ ᱠᱟᱱᱟ᱾ ᱟᱫᱚ ᱟᱹᱣᱨᱤ ᱦᱤᱡᱩᱜ ᱨᱮ ᱱᱚᱰᱮ ᱟᱸᱫ ᱢᱟᱸᱫ ᱠᱚ ᱠᱷᱚᱡᱚᱜ ᱠᱟᱱᱟ, ᱟᱫᱚ ᱚᱱᱟ ᱫᱚ ᱦᱩᱭᱩᱜᱼᱟ? ᱱᱤᱛᱚᱜ ᱢᱟᱛᱨᱚ ᱪᱟᱨ ᱡᱚᱱ ᱪᱷᱟᱛᱨᱚ ᱵᱟᱹᱠᱤ ᱢᱮᱱᱟᱜᱼᱟ ᱩᱱᱠᱩ ᱠᱤᱪᱨᱤᱡ ᱧᱟᱢ ᱞᱟᱹᱜᱤᱫ ᱛᱮ, ᱢᱟᱱᱮ ᱩᱱᱠᱩ ᱛᱟᱭᱚᱢ ᱜᱮᱠᱚ ᱵᱷᱚᱨᱛᱤ ᱠᱟᱱᱟ, ᱢᱤᱫ ᱪᱟᱸᱫᱳ ᱜᱮᱠᱚ ᱦᱩᱭ ᱠᱟᱱᱟ᱾ ᱟᱨ ᱡᱚᱢ ᱫᱚ ᱱᱚᱜᱼᱚᱭ ᱱᱚᱣᱟ ᱞᱚᱠᱰᱟᱣᱩᱱ ᱛᱟᱭᱚᱢ ᱪᱟᱣᱞᱮ ᱵᱟᱝ ᱦᱮᱡ ᱠᱟᱱᱟ ᱥᱮ ᱯᱚᱭᱥᱟ ᱵᱟᱝ ᱵᱚᱞᱚ ᱠᱟᱱᱟ, ᱚᱱᱟ ᱵᱚᱞᱚᱜᱼᱟ ᱛᱚᱵᱮ ᱥᱮ ᱪᱟᱣᱞᱮ ᱫᱚ ᱦᱤᱡᱩᱜᱼᱟ, ᱥᱮ ᱟᱨ ᱡᱚᱛᱚ ᱥᱟᱣᱫᱟ ᱠᱚ ᱦᱤᱡᱩᱜᱼᱟ ᱛᱚᱵᱮ ᱥᱮ ᱠᱚ ᱡᱚᱢ ᱦᱚᱪᱚ ᱠᱚᱣᱟ ᱠᱤᱪᱨᱤᱡ ᱠᱚᱦᱚᱸ᱾ ᱛᱚᱵᱮ ᱚᱱᱟ ᱞᱮᱠᱟᱛᱮ ᱩᱱᱠᱩ ᱫᱚ ᱚᱱᱟ ᱵᱟᱝ ᱵᱩᱡᱷᱟᱹᱣ ᱠᱟᱛᱮ ᱚᱱᱟ ᱠᱚ ᱨᱤᱯᱳᱨᱴ ᱠᱮᱫᱟ᱾ ᱟᱫᱚ ᱱᱚᱣᱟ ᱫᱚ ᱟᱹᱰᱤ ᱟᱸᱴ ᱠᱚ ᱵᱷᱩᱞ ᱠᱮᱫᱟ ᱤᱧ ᱞᱮᱠᱟᱛᱮ᱾